ᱢᱟᱦᱟᱛᱢᱟ ᱜᱟᱱᱫᱷᱤ ᱨᱮᱱ ᱨᱟᱡᱽᱱᱤᱛᱤᱠ ᱜᱩᱨᱩ ᱚᱠᱚᱭ ᱛᱟᱦᱮᱸ ᱠᱟᱱᱟ? ᱜᱳᱯᱟᱞ ᱠᱨᱤᱥᱱᱟ ᱜᱳᱠᱷᱞᱮ᱾ ᱥᱩᱵᱷᱟᱥ ᱪᱚᱱᱫᱨᱚ ᱵᱳᱥ ᱨᱮᱱ ᱨᱟᱡᱽᱱᱤᱛᱤᱠ ᱜᱩᱨᱩ ᱚᱠᱚᱭ ᱛᱟᱦᱮᱸ ᱠᱟᱱᱟ? ᱫᱮᱥᱵᱚᱱᱫᱷᱩ ᱪᱤᱛᱨᱚᱧᱡᱚᱱ ᱫᱟᱥ᱾ ᱵᱷᱟᱨᱚᱛ ᱨᱮᱱ ᱚᱠᱚᱭ ᱯᱨᱚᱫᱷᱟᱱ ᱢᱚᱱᱛᱨᱤ ᱫᱤᱞᱞᱤ ᱨᱮᱠᱚ ᱜᱚᱡ ᱞᱮᱫᱮᱭᱟ? ᱥᱨᱤᱢᱚᱛᱤ ᱤᱱᱫᱤᱨᱟ ᱜᱟᱱᱫᱷᱤ᱾ ᱟᱡᱟᱫ ᱦᱤᱱᱫ ᱨᱮᱱ ᱥᱚᱨᱵᱳᱪᱪᱚ ᱥᱮᱱᱟᱯᱚᱛᱤ ᱚᱠᱚᱭ ᱛᱟᱦᱮᱸ ᱠᱟᱱᱟ? ᱥᱩᱵᱷᱟᱥ ᱪᱚᱱᱫᱨᱚ ᱵᱳᱥ᱾ ᱥᱩᱵᱷᱟᱥ ᱪᱚᱱᱫᱨᱚ ᱵᱳᱥ ᱛᱤᱥ ᱮ ᱵᱚᱸᱜᱟ ᱛᱟᱞᱟ ᱟᱠᱟᱱᱟ? 18 ᱟᱜᱚᱥᱴ 1945 ᱨᱮ᱾ ᱥᱚᱛᱭᱚ ᱥᱳᱫᱷᱚᱠ ᱥᱚᱢᱟᱡᱽ ᱚᱠᱚᱭ ᱥᱛᱷᱟᱯᱱᱟ ᱞᱮᱫᱟ? ᱡᱳᱛᱤᱵᱟ ᱯᱷᱩᱞᱮ᱾ ᱵᱷᱟᱨᱚᱛ ᱨᱮ ᱚᱠᱚᱭᱟᱜ ᱥᱟᱥᱚᱱ ᱠᱟᱞ ᱨᱮ ᱨᱮᱞ ᱠᱚ ᱵᱮᱱᱟᱣ ᱠᱮᱫᱟ? ᱞᱚᱨᱰ ᱰᱟᱞᱦᱚᱡᱤ, 1853 ᱨᱮ᱾ ᱠᱚᱞᱠᱟᱛᱟ ᱠᱷᱚᱱ ᱱᱟᱣᱟ ᱫᱤᱞᱞᱤ ᱨᱟᱡᱽᱫᱷᱟᱱᱤ ᱛᱤᱥ ᱠᱚ ᱩᱪᱟᱹᱲ ᱠᱮᱫᱟ? 1911 ᱥᱟᱞᱮ ᱨᱮ᱾ ᱵᱷᱟᱨᱚᱛ ᱨᱮᱱᱟᱜ ᱥᱟᱱᱟᱢ ᱠᱷᱚᱱ ᱢᱟᱨᱮ ᱥᱤᱠᱪᱷᱟ ᱠᱮᱱᱫᱨᱚ ᱚᱠᱟ ᱠᱟᱱᱟ? ᱱᱟᱞᱟᱱᱫᱟ ᱵᱤᱥᱥᱚᱵᱤᱫᱽᱫᱟᱞᱚᱭ, ᱵᱤᱦᱟᱨ᱾ ᱫᱷᱟᱹᱨᱛᱤ ᱥᱤᱧ ᱪᱟᱸᱫᱚ ᱵᱮᱲᱦᱟᱭ ᱛᱮ ᱟᱹᱪᱩᱨᱚᱜ ᱠᱟᱱᱟ, ᱚᱠᱚᱭ ᱯᱨᱚᱢᱟᱱ ᱠᱮᱫᱟ? ᱠᱚᱯᱚᱨᱱᱤᱠᱟᱥ᱾ ᱵᱷᱟᱨᱚᱛ ᱨᱮᱱᱟᱜ ᱠᱮᱱᱫᱨᱤᱭᱚ ᱵᱮᱝᱠ ᱫᱚ ᱚᱠᱟ ᱠᱟᱱᱟ? ᱨᱤᱡᱟᱨᱵᱷ ᱵᱮᱝᱠ ᱚᱯᱷ ᱤᱱᱰᱤᱭᱟ᱾ ᱵᱷᱟᱨᱚᱛᱤᱭᱚ ᱨᱤᱡᱟᱨᱵᱷ ᱵᱮᱝᱠ ᱨᱮᱭᱟᱜ ᱥᱛᱷᱟᱯᱱᱟ ᱛᱤᱥ ᱦᱩᱭ ᱟᱠᱟᱱᱟ? 1935 ᱥᱟᱞᱮ ᱨᱮ᱾ ᱯᱨᱚᱛᱷᱚᱢ ᱵᱤᱥᱥᱚ ᱭᱩᱫᱽᱫᱷ ᱛᱤᱥ ᱮᱛᱚᱦᱚᱵ ᱞᱮᱱᱟ? 28 ᱡᱩᱞᱟᱭ 1914 ᱥᱟᱞᱮ᱾ ᱯᱩᱭᱞᱩ ᱵᱤᱥᱥᱚ ᱭᱩᱫᱽᱫᱷ ᱛᱤᱱᱟᱹᱜ ᱥᱟᱞᱮ ᱫᱷᱟᱹᱵᱤᱡ ᱞᱟᱹᱲᱦᱟᱹᱭ ᱦᱩᱭ ᱞᱮᱱᱟ? 4 ᱥᱟᱞ᱾ ᱯᱩᱭᱞᱩ ᱵᱤᱥᱥᱚ ᱭᱩᱫᱽᱫᱷ ᱨᱮ ᱛᱤᱱᱟᱹᱜ ᱫᱤᱥᱚᱢ ᱨᱮ ᱞᱟᱹᱲᱦᱟᱹᱭ ᱦᱩᱭ ᱞᱮᱱᱟ? 37 ᱫᱤᱥᱚᱢ᱾ ᱯᱨᱚᱛᱷᱚᱢ ᱵᱤᱥᱥᱚ ᱭᱩᱫᱽᱫᱷ ᱛᱤᱥ ᱢᱩᱪᱟᱹᱫ ᱮᱱᱟ? 11 ᱱᱚᱵᱷᱮᱢᱵᱚᱨ 1918 ᱥᱟᱞᱮ᱾ ᱫᱚᱥᱟᱨ ᱵᱤᱥᱥᱚ ᱭᱩᱫᱽᱫᱷ ᱛᱤᱥ ᱮᱛᱚᱦᱚᱵ ᱞᱮᱱᱟ? 1 ᱥᱮᱯᱴᱮᱢᱵᱚᱨ 1939 ᱥᱟᱞᱮ᱾ ᱫᱚᱥᱟᱨ ᱵᱤᱥᱥᱚ ᱭᱩᱫᱽᱫᱷ ᱛᱤᱱᱟᱹᱜ ᱥᱟᱞᱮ ᱫᱷᱟᱹᱵᱤᱡ ᱞᱟᱹᱲᱦᱟᱹᱭ ᱦᱩᱭ ᱞᱮᱱᱟ? 6 ᱥᱟᱞᱮ ᱫᱷᱟᱹᱵᱤᱡ᱾ ᱫᱚᱥᱟᱨ ᱵᱤᱥᱥᱚ ᱭᱩᱫᱽᱫᱷ ᱛᱤᱱᱟᱹᱜ ᱫᱤᱥᱚᱢ ᱨᱮ ᱞᱟᱹᱲᱦᱟᱹᱭ ᱦᱩᱭ ᱞᱮᱱᱟ? 61 ᱫᱤᱥᱚᱢ᱾ ᱟᱢᱮᱨᱤᱠᱟ ᱫᱚ ᱡᱟᱯᱟᱱ ᱨᱮ ᱛᱤᱥ ᱮᱴᱚᱢ ᱵᱚᱢ ᱮ ᱧᱩᱨ ᱞᱮᱫᱟ? 6 ᱟᱜᱚᱥᱴ 1945 ᱟᱨ 9 ᱟᱜᱚᱥᱴ 1945 ᱨᱮ᱾ 6 ᱟᱜᱚᱥᱴ 1945 ᱥᱟᱞᱮ ᱚᱠᱟᱨᱮ ᱵᱚᱢ ᱠᱚ ᱧᱩᱨ ᱞᱮᱫᱟ? ᱡᱟᱯᱟᱱ ᱨᱮᱱᱟᱜ ᱦᱤᱨᱳᱥᱤᱢᱟ ᱥᱟᱦᱟᱨ ᱨᱮ᱾ 9 ᱟᱜᱚᱥᱴ 1945 ᱥᱟᱞᱮ ᱚᱠᱟᱨᱮ ᱵᱚᱢ ᱠᱚ ᱧᱩᱨ ᱞᱮᱫᱟ? ᱡᱟᱯᱟᱱ ᱨᱮᱱᱟᱜ ᱱᱟᱜᱟᱥᱟᱠᱤ ᱥᱟᱦᱟᱨ ᱨᱮ᱾ ᱫᱚᱥᱟᱨ ᱵᱤᱥᱥᱚ ᱭᱩᱫᱽᱫᱷ ᱛᱤᱥ ᱢᱩᱪᱟᱹᱫ ᱮᱱᱟ? 2 ᱥᱮᱯᱴᱮᱢᱵᱚᱨ 1945 ᱥᱟᱞᱮ᱾ ᱥᱚᱝᱭᱩᱠᱛ ᱨᱟᱥᱴᱨ ᱥᱚᱝᱜᱷ ᱨᱮᱭᱟᱜ ᱥᱛᱷᱟᱯᱱᱟ ᱛᱤᱥ ᱦᱩᱭᱱᱟ? 24 ᱚᱠᱴᱳᱵᱚᱨ 1945 ᱥᱟᱞᱮ᱾